ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱫᱚ ᱥᱚᱱᱰᱮ ᱛᱟᱞᱟ ᱵᱷᱤᱰᱤᱭᱳ ᱠᱟᱱᱟ᱾ ᱟᱨ ᱛᱮᱦᱮᱧ ᱟᱹᱞᱤᱧ ᱥᱟᱶ ᱨᱮ ᱟᱞᱮ ᱵᱤᱴᱤ ᱛᱮᱞᱮ ᱢᱮᱱᱟᱜ ᱟᱠᱟᱫ ᱞᱮᱭᱟ, ᱚᱱᱟ ᱥᱟᱞᱟᱜ ᱛᱮ ᱵᱟᱨ ᱦᱚᱲ ᱦᱟᱸᱜ ᱱᱚᱣᱟ ᱯᱮ ᱧᱮᱞᱮᱫ ᱠᱤᱱᱟ, ᱢᱟᱱᱮ ᱛᱮᱦᱮᱧ ᱵᱟᱠᱷᱨᱟ ᱯᱮ ᱧᱮᱞᱮᱫ ᱠᱤᱱᱟ᱾ ᱦᱳᱭ, ᱦᱳᱭ᱾ ᱠᱤᱱᱛᱩ ᱮᱴᱟᱜ ᱵᱷᱤᱰᱤᱭᱳ ᱠᱚᱨᱮ ᱫᱚ ᱦᱟᱸᱜ ᱯᱮ ᱧᱮᱞ ᱵᱟᱲᱟ ᱠᱟᱜ ᱠᱤᱱ ᱜᱮᱭᱟ᱾ ᱟᱨ ᱱᱩᱠᱤᱱ ᱚᱡᱚᱭ ᱵᱟᱹᱵᱩ ᱛᱟᱹᱠᱤᱱ ᱦᱟᱱᱛᱮ ᱨᱮ ᱡᱚᱦᱟᱨ ᱜᱮ᱾ ᱵᱤᱴᱤ ᱛᱟᱹᱠᱤᱱ ᱢᱮᱱᱟᱜ ᱠᱤᱱᱟ᱾ ᱛᱚ ᱪᱮᱫ ᱠᱚ ᱠᱚᱢᱮᱱᱴ ᱥᱮᱴᱮᱨ ᱠᱟᱱᱟ ᱠᱟᱹᱴᱤᱡ ᱵᱚᱱ ᱧᱮᱞ ᱧᱚᱜᱟ, ᱦᱮᱸ, ᱧᱮᱞ ᱫᱚᱨᱠᱟᱨ᱾ ᱪᱮᱫ ᱠᱚ ᱥᱮᱴᱮᱨ ᱠᱟᱱᱟ ᱠᱟᱹᱴᱤᱡ ᱵᱚᱱ ᱧᱮᱞ ᱧᱚᱜ ᱞᱮᱜᱮ᱾ ᱟᱨ ᱡᱮᱦᱮᱛᱩ ᱟᱞᱮ ᱦᱟᱸᱜ ᱢᱤᱫᱴᱟᱝ ᱞᱮ ᱥᱩᱴᱤᱝ ᱠᱟᱜᱼᱟ, ᱚᱱᱟ ᱦᱟᱸᱜ ᱧᱮᱞ ᱛᱟᱵᱚᱱ ᱯᱮ, ᱠᱩᱥᱤᱭᱟᱜ ᱠᱷᱟᱱ ᱯᱮ ᱠᱚᱢᱮᱱᱴ ᱛᱟᱵᱚᱱ ᱯᱮ, ᱚᱠᱟ ᱞᱮᱠᱟ ᱜᱟᱱ ᱟᱠᱟᱱᱟ ᱵᱟᱝ ᱜᱟᱱ ᱟᱠᱟᱱᱟ, ᱥᱟᱱᱟᱢ ᱞᱮᱠᱟᱱᱟᱜ ᱟᱞᱮ ᱠᱚᱢᱮᱱᱴ ᱛᱟᱺᱜᱤ ᱨᱮ ᱢᱮᱱᱟᱜ ᱞᱮᱭᱟ᱾ ᱟᱨᱦᱚᱸ ᱱᱮᱠᱥᱴ ᱥᱚᱱᱰᱮ ᱛᱮ ᱟᱨᱦᱚᱸ ᱞᱮ ᱯᱟᱲᱦᱟᱣ ᱛᱟᱯᱮᱭᱟ᱾ ᱟᱪᱪᱷᱟ, ᱴᱷᱤᱠ ᱜᱮᱭᱟ᱾ ᱦᱮᱸ, ᱱᱚᱰᱮ ᱦᱟᱸᱜ ᱨᱚᱜᱷᱩᱱᱟᱛᱷ ᱴᱩᱰᱩ ᱛᱤᱠᱤᱱ, "ᱜᱩᱰ ᱤᱵᱷᱤᱱᱤᱝ ᱵᱮᱥ ᱫᱟ ᱦᱤᱞᱤ", ᱚᱱᱟ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱚᱱᱚᱱᱛᱚ ᱦᱮᱢᱵᱨᱚᱢ, "Good night family members", ᱟᱹᱰᱤ ᱟᱹᱰᱤ ᱥᱟᱨᱦᱟᱣ᱾ ᱡᱤᱛᱨᱟᱹᱭ ᱢᱟᱨᱟᱱᱰᱤ, "ᱜᱩᱰ ᱤᱵᱷᱤᱱᱤᱝ ᱵᱮᱥ ᱫᱟ, ᱨᱟᱱᱟ ᱦᱤᱞᱤ, ᱵᱷᱮᱨᱤ ᱱᱟᱭᱤᱥ ᱵᱷᱤᱰᱤᱭᱳ ᱵᱟᱹᱵᱩ, ᱥᱳ ᱥᱩᱭᱤᱴ, thanks." ᱵᱟᱹᱵᱩ ᱵᱟᱹᱱᱩᱜ ᱠᱟᱫᱮᱭᱟ᱾ ᱵᱟᱹᱵᱩ ᱵᱟᱹᱱᱩᱜ ᱠᱟᱫᱮᱭᱟ, ᱩᱱᱤ ᱠᱟᱹᱴᱤᱡ ᱡᱟᱹᱯᱤᱫ ᱧᱚᱜ ᱠᱟᱜᱼᱟ, ᱞᱟᱸᱜᱟ ᱧᱚᱜ ᱠᱟᱱᱟᱭ, ᱡᱟᱹᱯᱤᱫ ᱧᱚᱜ ᱠᱟᱜᱼᱟᱭ, ᱚᱱᱟ ᱦᱩᱭᱱᱟ ᱠᱟᱛᱷᱟ᱾ ᱟᱪᱪᱷᱟ, ᱤᱱᱟᱹ ᱯᱚᱨᱮ ᱥᱟᱠᱨᱚᱢᱚᱬᱤ ᱢᱟᱱᱰᱤ, "ᱟᱹᱰᱤ ᱱᱟᱯᱟᱭ ᱵᱩᱡᱷᱟᱹᱣᱮᱱᱟ ᱥᱚᱱᱰᱮ ᱛᱟᱞᱟ ᱵᱟᱹᱵᱩ ᱵᱤᱴᱤ ᱥᱟᱶᱛᱮ᱾ ᱟᱨ ᱟᱯᱮ ᱫᱚ ᱵᱟᱨᱤᱯᱚᱫᱟ ᱠᱷᱚᱱ ᱫᱚ ᱚᱠᱟ ᱞᱟᱭᱤᱱ ᱛᱮ ᱟᱯᱮ ᱟᱹᱛᱩ ᱫᱚ ᱪᱟᱞᱟᱜᱼᱟ?" ᱡᱚᱲᱮᱥᱚᱨ ᱞᱟᱭᱤᱱ᱾ ᱡᱚᱲᱮᱥᱚᱨ ᱞᱟᱭᱤᱱ, ᱠᱤᱱᱛᱩ ᱡᱚᱲᱮᱥᱚᱨ ᱫᱚ ᱟᱯᱮ ᱥᱮᱴᱮᱨᱚᱜᱼᱟ᱾ ᱡᱚᱲᱮᱥᱚᱨ ᱫᱚ ᱵᱟᱞᱮᱥᱚᱨ ᱰᱤᱥᱴ ᱠᱟᱱᱟ, ᱟᱞᱮ ᱫᱚ ᱢᱚᱭᱩᱨᱵᱷᱚᱸᱡᱽ ᱜᱮ, ᱤᱱᱟᱹ ᱟᱛᱨᱟ ᱯᱟᱛᱨᱟ ᱨᱮ ᱥᱟᱨᱮᱡ ᱫᱚᱦᱚᱜ ᱟᱞᱮ, ᱟᱠᱚᱴ ᱜᱚᱫᱚᱜ ᱟᱞᱮ᱾ ᱟᱪᱪᱷᱟ, ᱟᱹᱰᱤ ᱟᱹᱰᱤ ᱥᱟᱨᱦᱟᱣ᱾ ᱥᱟᱱᱚ ᱴᱩᱰᱩ, "ᱟᱹᱰᱤ ᱪᱮᱦᱨᱟ ᱧᱮᱞᱚᱜ ᱠᱟᱱᱟ ᱯᱮ", ᱟᱹᱰᱤ ᱟᱹᱰᱤ ᱥᱟᱨᱦᱟᱣ᱾ ᱞᱚᱥᱚ ᱢᱟᱨᱰᱤ, "ᱟᱹᱰᱤ ᱱᱟᱯᱟᱭ ᱥᱚᱱᱰᱮ ᱛᱟᱞᱟ ᱫᱟᱫᱟ ᱦᱤᱞᱤ", ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱩᱞᱟᱹ ᱪᱟᱹᱥᱤ ᱠᱚᱲᱟ, ᱢᱩᱞᱟᱹ ᱪᱟᱹᱥᱤ ᱠᱚᱲᱟ, "ᱫᱟᱫᱟ ᱦᱤᱞᱤ ᱫᱚ ᱤᱧ ᱨᱮᱱ ᱥᱟᱸᱜᱟᱛ ᱠᱩᱲᱤ ᱞᱮᱠᱟᱭ ᱧᱮᱞᱚᱜ ᱠᱟᱱᱟ᱾" ᱟᱪᱪᱷᱟ᱾ ᱟᱡ ᱨᱮᱱ ᱥᱟᱸᱜᱟᱛ ᱠᱩᱲᱤ ᱞᱮᱠᱟ ᱧᱮᱞᱚᱜ ᱠᱟᱱᱟ᱾ ᱟᱡ ᱨᱮᱱ ᱥᱟᱸᱜᱟᱛ ᱠᱩᱲᱤ ᱞᱮᱠᱟᱢ ᱧᱮᱞᱚᱜ ᱠᱟᱱᱟ, ᱪᱮᱫ ᱮᱢ ᱞᱟᱹᱭᱟ ᱟᱫᱚ? ᱟᱪᱪᱷᱟ, ᱱᱚᱰᱮ ᱢᱤᱫᱴᱟᱝ ᱵᱷᱤᱰᱤᱭᱳ ᱟᱲᱟᱜ ᱦᱩᱭ ᱞᱮᱱᱟ, ᱦᱟᱲᱟᱢ ᱜᱤᱫᱤ, ᱵᱩᱡᱷᱟᱹᱣ? ᱱᱚᱣᱟ ᱪᱮᱛᱟᱱ ᱨᱮ ᱪᱮᱫ ᱠᱚ ᱠᱚᱢᱮᱱᱴ ᱥᱮᱴᱮᱨ ᱞᱮᱱᱟ, ᱠᱟᱹᱴᱤᱡ ᱵᱚᱱ ᱧᱮᱞ ᱧᱚᱜᱟ, ᱦᱮᱸ? ᱪᱮᱫ ᱠᱚ ᱥᱮᱴᱮᱨ ᱟᱠᱟᱱᱟ, ᱡᱮᱦᱳᱠ ᱠᱚᱢ ᱵᱮᱥᱤ ᱥᱮᱴᱮᱨ ᱵᱟᱲᱟ ᱟᱠᱟᱱ ᱜᱮᱭᱟ᱾ ᱥᱚᱧᱡᱩ ᱵᱨᱚ, "ᱟᱹᱰᱤ ᱠᱚᱲᱟ ᱜᱮ ᱠᱚᱢᱮᱰᱤ, ᱜᱩᱰ ᱢᱚᱨᱱᱤᱝ", ᱞᱟᱹᱭ ᱠᱮᱜᱼᱟ ᱠᱤᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱤᱱᱟᱹ ᱯᱚᱨᱮ ᱦᱩᱭᱱᱟ ᱱᱚᱰᱮ ᱯᱤ.ᱮᱱ. ᱢᱩᱨᱢᱩ, "ᱥᱚᱢᱟᱡᱽ ᱜᱟᱞᱚᱛ ᱤᱱᱯᱷᱚᱨᱢᱮᱥᱚᱱ ᱮᱢ ᱟᱠᱟᱱᱟ", ᱱᱚᱣᱟ, ᱚᱱᱟ ᱠᱟᱛᱷᱟ ᱠᱤᱱ ᱞᱟᱹᱭ ᱥᱚᱫᱚᱨ ᱠᱮᱜᱼᱟ, ᱥᱚᱢᱟᱡᱽ ᱨᱮ ᱜᱟᱞᱚᱛ ᱤᱱᱯᱷᱚᱨᱢᱮᱥᱚᱱ᱾ ᱚᱱᱟ ᱫᱚ ᱟᱯᱟᱱ ᱟᱹᱯᱤᱱ ᱚᱠᱟ ᱞᱮᱠᱟ, ᱚᱠᱚᱭ ᱚᱠᱟ ᱞᱮᱠᱟ ᱵᱚᱱ ᱯᱚᱡᱤᱴᱤᱵᱷ ᱯᱚᱡᱤᱴᱤᱵᱷ ᱦᱩᱭᱩᱜᱼᱟ, ᱱᱮᱜᱮᱴᱤᱵᱷ ᱱᱮᱜᱮᱴᱤᱵᱷ ᱦᱩᱭᱩᱜᱼᱟ᱾ ᱱᱮᱜᱮᱴᱤᱵᱷ ᱦᱩᱭᱩᱜᱼᱟ, ᱚᱱᱟ ᱦᱩᱭᱩᱜ ᱠᱟᱱᱟ ᱠᱟᱛᱷᱟ᱾ ᱮᱱᱴᱟᱨᱴᱮᱱᱢᱮᱱᱴ ᱯᱚᱨᱯᱚᱡᱽ ᱛᱮᱯᱮ ᱦᱟᱛᱟᱣ ᱠᱷᱟᱱ ᱫᱚ ᱦᱟᱸᱜ ᱴᱷᱤᱠ ᱜᱮᱭᱟ᱾ ᱠᱨᱤᱥᱱᱟ ᱢᱩᱨᱢᱩ, ᱟᱹᱰᱤ ᱵᱮᱥ ᱮᱠᱴᱤᱝ, ᱟᱹᱰᱤ ᱟᱹᱰᱤ ᱥᱟᱨᱦᱟᱣ᱾ ᱥᱩᱱᱟᱨᱟᱢ ᱵᱟᱦᱟᱫᱩᱨ ᱫᱟᱫᱟ, ᱜᱤᱫᱽᱨᱟᱹ ᱚᱞ ᱥᱤᱠᱷᱱᱟᱹᱛ ᱵᱷᱤᱰᱤᱭᱳ ᱵᱤᱱ ᱵᱮᱱᱟᱣ ᱠᱷᱟᱱ ᱟᱹᱰᱤ ᱱᱟᱯᱟᱭᱚᱜᱼᱟ᱾ ᱚᱱᱟ ᱡᱤᱱᱤᱥ ᱦᱩᱭᱩᱜ ᱠᱟᱱᱟ, ᱚᱱᱟ ᱠᱚᱦᱚᱸ ᱵᱮᱱᱟᱣ ᱦᱩᱭᱩᱜ ᱠᱟᱱ ᱜᱮᱭᱟ᱾ ᱟᱫᱚ ᱚᱱᱟᱜᱮ ᱡᱩᱫᱤ ᱫᱤᱱ ᱵᱚᱱ ᱵᱮᱱᱟᱣᱟ, ᱵᱟᱠᱚ ᱧᱮᱞᱟ᱾ ᱫᱤᱱ ᱡᱤᱞ ᱡᱚᱢ ᱦᱚᱸ ᱵᱟᱭ ᱴᱷᱤᱠᱚᱜᱼᱟ᱾ ᱵᱟᱭ ᱴᱷᱤᱠᱚᱜᱼᱟ᱾ ᱢᱟᱡᱷᱮ ᱢᱟᱡᱷᱮ ᱨᱮ ᱦᱩᱭᱩᱜ ᱠᱟᱱᱟ, ᱚᱱᱟ ᱠᱷᱟᱹᱛᱤᱨ ᱦᱟᱱᱟ ᱱᱚᱣᱟ ᱵᱷᱮᱜᱟᱨ ᱨᱚᱠᱚᱢᱟᱜ ᱠᱚᱦᱚᱸ ᱟᱹᱜᱩ ᱦᱩᱭᱩᱜ ᱠᱟᱱ ᱜᱮᱭᱟ᱾ ᱡᱤᱛᱨᱟᱹ ᱢᱟᱨᱰᱤ, ᱜᱩᱰ ᱤᱵᱷᱤᱱᱤᱝ ᱵᱮᱥ ᱫᱟ, ᱵᱷᱮᱨᱤ ᱱᱟᱭᱤᱥ ᱠᱚᱢᱮᱰᱤ ᱵᱷᱤᱰᱤᱭᱳ, ᱟᱹᱰᱤ ᱟᱹᱰᱤ ᱥᱟᱨᱦᱟᱣ᱾ ᱨᱟᱡᱽᱥᱮᱱ ᱢᱩᱨᱢᱩ, ᱟᱹᱰᱤ ᱟᱹᱰᱤ ᱥᱟᱨᱦᱟᱣ᱾ ᱵᱟᱹᱵᱩ, ᱪᱮᱫ? ᱰᱚᱝᱜᱟ ᱵᱟᱹᱵᱩ ᱵᱞᱚᱜ ᱥᱮ ᱮᱠ ᱱᱚᱢᱵᱚᱨ ᱦᱩᱭ ᱟᱠᱟᱱᱟ ᱵᱮᱥ ᱫᱟ, ᱟᱹᱰᱤ ᱟᱹᱰᱤ ᱥᱟᱨᱦᱟᱣ᱾ ᱞᱚᱠᱷᱢᱚᱬ ᱥᱚᱨᱮᱱ, ᱱᱟᱭᱤᱥ ᱵᱷᱤᱰᱤᱭᱳ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ᱾ ᱤᱭᱟᱹ ᱛᱮᱠᱤᱱ ᱦᱟᱛᱟᱣ ᱠᱟᱜᱼᱟ ᱥᱮ ᱠᱚᱢᱮᱰᱤ ᱛᱮ, ᱚᱱᱟ ᱠᱷᱟᱹᱛᱤᱨ᱾ ᱦᱳᱭ, ᱥᱤᱵᱞᱟᱞ ᱦᱮᱢᱵᱨᱚᱢ, ᱡᱟᱢᱛᱟᱲᱟ ᱟᱹᱛᱩ, ᱡᱷᱟᱲᱠᱷᱚᱸᱰ, ᱵᱚᱨᱥᱟ ᱠᱩᱸᱰ ᱠᱷᱚᱱ᱾ ᱵᱟᱦᱟᱫᱩᱨ ᱫᱟ, ᱞᱟᱸᱫᱟ ᱞᱟᱸᱫᱟ ᱛᱮ ᱞᱟᱡ ᱦᱟᱹᱥᱩ ᱠᱤᱫᱤᱧᱟ ᱠᱚᱢᱮᱰᱤ ᱵᱷᱤᱰᱤᱭᱳ ᱧᱮᱞ᱾ ᱱᱩᱠᱤᱱ ᱪᱮᱫᱟᱜ ᱠᱤᱱ ᱞᱟᱸᱫᱟ ᱠᱮᱜᱼᱟ? ᱠᱩᱥᱤ ᱠᱟᱣᱟᱜ ᱠᱤᱱ᱾ ᱱᱩᱠᱤᱱ ᱫᱚ ᱠᱚᱢᱮᱰᱤ ᱟᱠᱟᱨ ᱛᱮᱠᱤᱱ ᱧᱮᱞ ᱠᱮᱜᱼᱟ, ᱢᱟᱱᱮ ᱮᱱᱴᱟᱨᱴᱮᱱᱢᱮᱱᱴ᱾ ᱩᱱᱠᱤᱱ ᱫᱩᱠ ᱨᱮᱠᱤᱱ ᱛᱟᱦᱮᱸ ᱠᱟᱱᱟ, ᱧᱮᱞ ᱠᱮᱜᱼᱟ ᱠᱤᱱ, ᱢᱚᱱᱮ ᱯᱷᱨᱮᱥ ᱮᱱ ᱛᱟᱹᱠᱤᱱ, ᱠᱩᱥᱤ ᱠᱤᱱ ᱵᱩᱡᱷᱟᱹᱣ ᱠᱮᱜᱼᱟ᱾ ᱥᱤᱵ ᱥᱚᱝᱠᱚᱨ, ᱱᱚᱰᱮ ᱥᱤᱵ ᱥᱚᱝᱠᱚᱨ ᱢᱩᱨᱢᱩ, ᱥᱩᱯᱚᱨ ᱜᱮ ᱫᱟᱫᱟ᱾ ᱫᱩᱠᱷᱩ ᱢᱩᱨᱢᱩ, ᱟᱹᱰᱤ ᱱᱟᱯᱟᱭ ᱮᱠᱴᱤᱝ, ᱟᱹᱰᱤ ᱟᱹᱰᱤ ᱥᱟᱨᱦᱟᱣ᱾ ᱚᱱᱚᱱᱛᱚ ᱦᱮᱢᱵᱨᱚᱢ, ᱯᱩᱨᱟᱹ 80 ᱵᱚᱪᱷᱚᱨ ᱦᱟᱲᱟᱢ ᱞᱮᱠᱟ ᱵᱤᱱ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱚᱜᱼᱚ ᱱᱚᱣᱟ ᱠᱚ ᱠᱚᱢᱮᱱᱴ ᱫᱚᱨᱠᱟᱨᱚᱜ ᱠᱟᱱᱟ ᱵᱟᱥᱮ? ᱮᱠᱴᱤᱝ ᱚᱠᱟ ᱞᱮᱠᱟ ᱜᱟᱱ ᱟᱠᱟᱱᱟ, ᱚᱱᱟ ᱧᱮᱞ ᱯᱮ᱾ ᱚᱱᱟ ᱚᱱᱩᱥᱟᱨ ᱢᱟᱱᱮ᱾ ᱦᱳᱭ, ᱦᱳᱭ᱾ ᱢᱩᱨᱢᱩ ᱠᱚᱲᱟ ᱪᱷᱚᱴᱨᱟ, ᱟᱹᱰᱤ ᱱᱟᱯᱟᱭ᱾ ᱫᱩᱠᱷᱩ ᱢᱩᱨᱢᱩ, ᱟᱹᱰᱤ ᱟᱹᱰᱤ ᱥᱟᱨᱦᱟᱣ᱾ ᱢᱚᱝᱜᱚᱞ ᱦᱟᱸᱥᱫᱟ, ᱵᱷᱮᱨᱤ ᱜᱩᱰ ᱫᱤᱥ ᱠᱚᱢᱮᱰᱤ᱾ ᱪᱳᱭᱛᱚᱱ, ᱟᱹᱰᱤ ᱟᱹᱰᱤ ᱥᱟᱨᱦᱟᱣ᱾ ᱠᱟᱨᱟᱱ ᱢᱟᱨᱰᱤ ᱫᱟᱫᱟ, ᱟᱯᱮ ᱚᱱᱟ ᱡᱟᱭᱜᱟ ᱰᱤᱢᱟᱨᱠᱮᱥᱚᱱ ᱵᱟᱠᱷᱨᱟ ᱡᱚ ᱠᱟᱛᱮᱫ ᱛᱤᱱᱟᱹᱜ ᱫᱤᱱ ᱜᱟᱱ ᱯᱚᱨᱮ ᱰᱮᱴ ᱠᱚ ᱦᱮᱡ ᱮᱱᱟ, ᱰᱤᱢᱟᱨᱠᱮᱥᱚᱱ ᱰᱮᱴ? ᱰᱮᱴ ᱠᱚᱫᱚ ᱚᱱᱟ ᱫᱚ ᱵᱟᱵᱚᱱ ᱞᱟᱹᱭ ᱫᱟᱲᱮᱭᱟᱜᱼᱟ ᱜᱮᱨᱮᱱᱴᱤ, ᱱᱚᱣᱟ ᱛᱚᱦᱥᱤᱞ ᱪᱮᱛᱟᱱ ᱨᱮ ᱰᱤᱯᱮᱱᱰ ᱟᱭ, ᱩᱱᱠᱩ ᱛᱤᱥ ᱠᱚ ᱰᱮᱴᱟ ᱵᱟᱠᱚ ᱰᱮᱴᱟ᱾ ᱮᱱᱛᱮ ᱨᱮᱦᱚᱸ ᱟᱞᱮ ᱫᱚ ᱢᱤᱫ ᱪᱟᱸᱫᱚ ᱜᱟᱱ ᱞᱟᱜᱟᱣ ᱞᱮᱱᱟ᱾ ᱟᱫᱚ ᱡᱚᱛᱚ ᱴᱟᱭᱤᱢ ᱫᱚ ᱵᱟᱭ ᱥᱚᱢᱟᱱᱟ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱟᱨ ᱢᱤᱫᱴᱟᱝ ᱠᱚᱢᱮᱰᱤ ᱵᱷᱤᱰᱤᱭᱳ ᱵᱮᱱ ᱧᱮᱞᱟ, ᱱᱚᱰᱮ ᱟᱹᱛᱩ ᱵᱟᱹᱦᱩ ᱠᱩᱲᱤ ᱢᱤᱫᱴᱟᱝ ᱟᱲᱟᱜ ᱦᱩᱭ ᱞᱮᱱᱟ, ᱱᱚᱣᱟ ᱠᱟᱹᱴᱤᱡ ᱵᱚᱱ ᱧᱮᱞ ᱧᱚᱜ ᱞᱮᱜᱮ, ᱦᱮᱸ᱾ ᱠᱚᱢ ᱥᱚᱢ ᱠᱚᱢᱮᱱᱴ ᱥᱮᱴᱮᱨ ᱠᱟᱱᱟ᱾ ᱚᱱᱚᱱᱛᱚ ᱦᱮᱢᱵᱨᱚᱢ ᱜᱩᱰ ᱢᱚᱨᱱᱤᱝ ᱠᱤᱱ ᱞᱟᱹᱭ ᱠᱮᱜᱼᱟ᱾ ᱦᱳᱭ, ᱨᱟᱝᱠᱤᱱᱤ ᱰᱤᱦᱤ ᱢᱟᱹᱡᱷᱤ, ᱵᱮᱝᱜᱚᱞ ᱛᱮ ᱵᱷᱤᱰᱤᱭᱳ ᱟᱯᱞᱳᱰ ᱢᱮᱥᱮ ᱫᱟᱫᱟ, ᱟᱨᱦᱚᱸ ᱵᱮᱝᱜᱚᱞᱤ ᱛᱮ᱾ আমি বেঙ্গলি জানে না। বেঙ্গল আমি বুঝতে পারে, বলতে পারে না। বারবার, বারংবার তুমি জিজ্ঞেস করছো যে বেঙ্গলিতে ভিডিও বানা। আমি কিরকম বলবো? তুমি বলো, আমি কিরকম বলবো? একটা ডায়লগ আছে, একটা ডায়লগ আছে, ᱟᱢ ᱥᱟᱞᱟ ᱵᱚᱫᱢᱟᱥ ᱫᱚ ᱛᱟᱣᱟᱜ ᱢᱮᱭᱟ ᱞᱟᱝ, ᱡᱩᱫᱤ ᱯᱷᱟᱹᱱᱴᱤᱞ ᱟᱛᱮ ᱮᱢ ᱥᱮᱱᱚᱜ ᱛᱮ ᱚᱱᱟ ᱜᱟᱰᱟ ᱫᱟᱜ ᱨᱮ ᱩᱱᱩᱢ ᱟᱛᱮ ᱮᱢ ᱜᱩᱡᱩᱜᱼᱟ᱾ ᱵᱮᱝᱜᱚᱞᱤ ᱛᱮ ᱠᱤᱨᱚᱠᱚᱢ ᱵᱚᱞᱵᱚ? ᱟᱢ ᱥᱟᱞᱟ ᱠᱮ ᱛᱟᱣᱟᱜ ᱠᱚᱨ ᱠᱤ ᱯᱷᱟᱱᱴᱤᱞ ᱠᱚᱨᱵᱮ, ᱠᱟᱱᱮ ᱜᱟᱰᱟ ᱫᱟᱜ ᱨᱮ ᱩᱱᱩᱢ ᱠᱚᱨᱵᱮ᱾ এরকম হবে নাকি? আচ্ছা, ᱥᱩᱠᱞᱟᱞ ᱦᱮᱢᱵᱨᱚᱢ, very nice, Suklal Hembrom, very nice video. Good morning, ᱟᱹᱰᱤ ᱟᱹᱰᱤ ᱥᱟᱨᱦᱟᱣ, ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱷᱚᱸᱰᱮ ᱠᱷᱚᱡ᱾ ᱵᱟᱫᱩ ᱫᱟ, ᱵᱟᱹᱦᱩ ᱠᱩᱲᱤ ᱫᱚ ᱰᱮᱞᱤ ᱵᱮᱥ ᱜᱮᱭᱟ, ᱟᱹᱰᱤ ᱟᱹᱰᱤ ᱥᱟᱨᱦᱟᱣ, ᱰᱟᱭᱞᱚᱜ ᱵᱮᱥ ᱜᱮᱭᱟ᱾ ᱦᱟᱨᱟ ᱵᱩᱨᱩ ᱟᱹᱰᱤ ᱢᱚᱡᱽ ᱜᱮ, ᱟᱹᱰᱤ ᱟᱹᱰᱤ ᱥᱟᱨᱦᱟᱣ, ᱪᱳᱭᱛᱚᱱ, ᱟᱹᱰᱤ ᱟᱹᱰᱤ ᱥᱟᱨᱦᱟᱣ, ᱡᱤᱛᱨᱟᱹᱭ ᱢᱟᱨᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱡᱚᱛᱚ ᱠᱚᱜᱮ᱾ ᱜᱩᱰ ᱤᱵᱷᱤᱱᱤᱝ ᱵᱤ.ᱮᱥ ᱫᱟᱫᱟ, ᱵᱷᱮᱨᱤ ᱱᱟᱭᱤᱥ ᱠᱚᱢᱮᱰᱤ ᱵᱷᱤᱰᱤᱭᱳ, ᱟᱹᱰᱤ ᱟᱹᱰᱤ ᱥᱟᱨᱦᱟᱣ, ᱨᱟᱡᱮᱱ ᱢᱩᱨᱢᱩ, ᱟᱹᱰᱤ ᱟᱹᱰᱤ ᱥᱟᱨᱦᱟᱣ᱾ ᱥᱟᱢ ᱥᱩᱱᱫᱚᱨ ᱢᱟᱨᱰᱤ, ᱵᱟᱦᱟᱫᱩᱨ ᱵᱟᱹᱵᱩ, ᱠᱤᱪᱷᱩ ᱫᱤᱱ ᱢᱟᱲᱟᱝ ᱨᱮ ᱚᱠᱚᱭ ᱠᱟᱱᱟᱞᱤᱧ ᱵᱟᱹᱦᱩᱭ ᱟᱫ ᱞᱮᱱᱟ, ᱩᱱᱤ ᱫᱚ ᱟᱞᱮ ᱟᱹᱛᱩ ᱨᱮ ᱢᱮᱱᱟᱭᱟ᱾ ᱟᱫᱚ ᱩᱱᱤ ᱠᱟᱞᱦᱮᱱ ᱟᱠᱟᱱᱟ, ᱡᱚᱦᱟᱨ᱾ ᱠᱟᱞᱦᱮᱱ ᱦᱮᱡ ᱟᱠᱟᱱᱟᱭ, ᱩᱱᱤ ᱠᱟᱞᱟ ᱦᱮᱡ ᱟᱠᱟᱱᱟᱭ, ᱡᱚᱦᱟᱨ᱾ ᱟᱹᱰᱤ ᱟᱹᱰᱤ ᱥᱟᱨᱦᱟᱣ᱾ ᱫᱩᱞᱟᱹ ᱢᱟᱹᱡᱷᱤ, ᱥᱟᱨᱱᱟ ᱫᱷᱚᱨᱚᱢ, ᱟᱹᱰᱤ ᱟᱹᱰᱤ ᱥᱟᱨᱦᱟᱣ᱾ ᱢᱩᱨᱢᱩ, ᱥᱟᱨᱦᱟᱣ᱾ 14/4/2006, ᱛᱤᱞᱠᱟᱹ ᱵᱟᱵᱟ ᱚᱯᱮᱨᱟ ᱡᱟᱛᱨᱟ, ᱠᱚᱱᱚᱠᱯᱚᱲᱟ, ᱵᱟᱹᱦᱩ ᱵᱚᱱᱫᱷ, ᱱᱮᱣᱛᱟ ᱛᱟᱦᱮᱱᱟ, ᱦᱤᱡᱩᱜ ᱛᱟᱵᱚᱱ ᱯᱮ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱥᱟᱱ ᱜᱤᱱᱤ ᱵᱟᱥᱠᱮ, ᱱᱟᱭᱤᱥ ᱢᱟᱨᱮ ᱜᱟᱛᱮ ᱮᱯᱤᱥᱳᱰ 100 ᱯᱞᱟᱥ, ᱢᱟᱨᱮ ᱜᱟᱛᱮ ᱠᱚᱢᱮᱱᱴ ᱠᱮᱜᱼᱟᱭ᱾ ᱢᱟᱨᱮ ᱜᱟᱛᱮ ᱠᱚᱫᱚ ᱟᱞᱚᱯᱮ ᱠᱚᱢᱮᱱᱴᱟ ᱥᱮ᱾ ᱱᱟᱣᱟ ᱜᱟᱛᱮ ᱠᱚ ᱠᱚᱢᱮᱱᱴ ᱯᱮ, ᱢᱟᱨᱮ ᱜᱟᱛᱮ ᱫᱚ ᱥᱮ ᱜᱮᱞᱚ ᱥᱮᱫᱟᱭ ᱠᱟᱛᱷᱟ, ᱚᱱᱟ ᱠᱚᱫᱚ ᱪᱟᱵᱟᱭᱮᱱᱟ᱾ ᱢᱟᱨᱮ ᱜᱟᱛᱮ ᱠᱚ ᱟᱞᱚᱯᱮ ᱠᱚᱢᱮᱱᱴᱟ, ᱵᱩᱡᱷᱟᱹᱣ᱾ ᱱᱤᱭᱟᱹ ᱜᱮᱞᱚ ᱱᱟᱦᱟᱜ ᱞᱮᱠᱟ᱾ ᱦᱳᱭ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱡᱟᱦᱳ, ᱞᱟᱭᱤᱴ ᱠᱚ ᱥᱚᱨᱴ ᱤᱫᱤᱜ ᱠᱟᱱ ᱛᱟᱵᱚᱱᱟ, ᱟᱫᱚ ᱚᱱᱟ ᱠᱷᱟᱹᱛᱤᱨ ᱴᱟᱭᱤᱢ ᱥᱚᱨᱴ ᱵᱤᱴᱣᱤᱱ ᱞᱮ ᱡᱟᱦᱳ ᱯᱟᱲᱦᱟᱣ ᱵᱟᱲᱟ ᱠᱮᱜᱼᱟ ᱞᱮ᱾ ᱦᱳᱭ, ᱚᱱᱟᱜᱮ᱾ ᱟᱫᱚ ᱧᱮᱞ ᱛᱟᱵᱚᱱ ᱯᱮ ᱱᱚᱣᱟ ᱵᱷᱤᱰᱤᱭᱳ, ᱟᱨᱦᱚᱸ ᱱᱚᱝᱠᱟ ᱜᱮ ᱠᱚᱢᱮᱱᱴ ᱛᱟᱵᱚᱱ ᱯᱮ᱾ ᱟᱞᱮ ᱢᱟ ᱦᱟᱸᱜ ᱵᱷᱤᱰᱤᱭᱳ ᱵᱮᱱᱟᱣ ᱨᱮᱜᱮ ᱦᱟᱸᱜ ᱢᱮᱱᱟᱜ ᱠᱟᱜ ᱞᱮᱭᱟ᱾ ᱚᱠᱟ ᱞᱮᱠᱟ ᱯᱮ ᱵᱩᱡᱷᱟᱹᱣᱮᱫᱼᱟ ᱵᱷᱤᱰᱤᱭᱳ ᱠᱚ, ᱚᱱᱟ ᱠᱚ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱵᱤᱴᱤ ᱢᱮᱱᱟᱭᱟ ᱛᱮᱦᱮᱧ ᱫᱚ ᱦᱟᱸᱜ, ᱵᱟᱹᱵᱩ ᱵᱟᱹᱱᱩᱜ ᱠᱟᱫᱮᱭᱟ ᱱᱤᱭᱟᱹ, ᱟᱨ ᱚᱱᱟ ᱥᱟᱞᱟᱜ ᱛᱮ ᱟᱞᱮ ᱦᱟᱸᱜ ᱢᱮᱥᱟ ᱛᱮ ᱛᱮᱦᱮᱧ ᱫᱚᱞᱮ ᱢᱚᱬᱮ ᱦᱚᱲ ᱟᱠᱟᱱᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨᱚ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱛᱚᱵᱮ ᱟᱞᱮ ᱯᱟᱦᱴᱟ ᱠᱷᱚᱱ ᱢᱩᱪᱟᱹᱫ ᱨᱮ ᱜᱚᱰ ᱡᱚᱦᱟᱨ᱾ ᱡᱚᱦᱟᱨ᱾